बच्ची को यहाँ नौकरी दी जाएगी और बात चल रही है और एक हफ्ता या डेढ़ हफ्ता के बीच में ही वो शुरू हो जाएगी। ᱥᱟᱱᱟᱢ ᱤᱭᱩᱴᱩᱵᱽ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱱᱚᱱᱫᱞᱟᱞ ᱥᱚᱨᱮᱱ, ᱡᱟᱦᱟᱸ ᱫᱚ ᱱᱤᱛᱚᱜ ᱟᱵᱚ ᱛᱟᱞᱟᱨᱮ ᱵᱟᱹᱱᱩᱭᱟ, ᱩᱱᱤ ᱞᱟᱹᱜᱤᱫ ᱟᱵᱚ ᱨᱳᱰ ᱵᱚᱱ ᱡᱟᱢ ᱞᱮᱫᱟ᱾ ᱟᱭᱢᱟ ᱜᱟᱱ ᱫᱷᱟᱨᱱᱟ ᱯᱨᱚᱫᱚᱨᱥᱚᱱ ᱟᱹᱫᱤᱵᱟᱹᱥᱤ ᱥᱚᱢᱟᱡᱽ ᱠᱮ ᱫᱣᱟᱨᱟ ᱦᱩᱭ ᱞᱮᱱᱟ᱾ ᱟᱥᱟᱨ ᱱᱤᱛᱚᱜ ᱫᱚ ᱧᱮᱞᱚᱜ ᱠᱟᱱᱟ, ᱪᱮᱫᱟᱜ ᱥᱮ ᱟᱱᱚᱱᱫᱞᱟᱞ ᱥᱚᱨᱮᱱ ᱨᱮᱱ ᱵᱟᱨᱭᱟ ᱟᱨᱳᱯᱤ ᱠᱤᱱ ᱥᱟᱵ ᱪᱩᱠᱟᱹᱣ ᱠᱟᱱᱟ᱾ ᱞᱟᱦᱟᱨᱮ ᱢᱤᱫᱴᱮᱡ ᱡᱟᱦᱟᱸᱭ ᱰᱟᱹᱦᱨᱩ ᱭᱟᱫᱚᱵ ᱠᱟᱛᱮ ᱛᱟᱦᱮᱸ ᱞᱮᱱ ᱛᱟᱭ ᱧᱩᱛᱩᱢ, ᱩᱱᱤ ᱦᱚᱸᱭ ᱥᱟᱵ ᱠᱟᱱᱟ᱾ ᱟᱨ ᱫᱚᱥᱟᱨ ᱢᱤᱫᱴᱮᱡ ᱥᱚᱱᱛᱳᱥ ᱭᱟᱫᱚᱵ ᱠᱟᱛᱮ ᱦᱩᱭᱩᱜ ᱠᱟᱱᱟ, ᱩᱱᱤ ᱦᱚᱸᱭ ᱥᱟᱵ ᱠᱟᱱᱟ ᱱᱤᱛᱚᱜ ᱫᱚ᱾ ᱟᱨᱦᱚᱸ ᱱᱚᱣᱟ ᱠᱷᱚᱡ ᱨᱤᱞᱮᱴᱮᱰ, ᱱᱚᱣᱟ ᱠᱮᱥ ᱠᱷᱚᱡ ᱨᱤᱞᱮᱴᱮᱰ ᱡᱟᱦᱟᱸ ᱛᱤᱱᱟᱹᱜ ᱜᱮ ᱟᱨᱳᱯᱤ ᱢᱮᱱᱟᱜ ᱠᱚᱣᱟ, ᱡᱚᱛᱚ ᱫᱤᱱ ᱫᱤᱱ ᱛᱮᱠᱚ ᱥᱟᱵ ᱤᱫᱤᱜᱼᱟ᱾ ᱪᱮᱫᱟᱜ ᱥᱮ ᱯᱨᱚᱥᱟᱥᱚᱱ ᱟᱵᱚ ᱴᱷᱮᱡ ᱠᱚ ᱣᱟᱫᱟ ᱟᱠᱟᱫᱼᱟ ᱠᱤ ᱟᱜᱟᱨ 24 ᱜᱷᱚᱱᱴᱟ ᱨᱮᱭᱟᱜ ᱴᱟᱭᱤᱢ ᱞᱮ ᱦᱟᱛᱟᱣᱟ, ᱚᱱᱟ ᱠᱷᱚᱡ 1-2 ᱜᱷᱚᱱᱴᱟ ᱦᱟᱱᱛᱮ ᱱᱟᱛᱮᱜᱼᱟ, ᱵᱟᱹᱠᱤ ᱡᱟᱦᱟᱸ ᱛᱤᱱᱟᱹᱜ ᱱᱚᱣᱟ ᱠᱷᱚᱡ ᱨᱤᱞᱮᱴᱮᱰ, ᱱᱚᱣᱟ ᱠᱮᱥ ᱠᱷᱚᱡ ᱨᱤᱞᱮᱴᱮᱰ ᱟᱨᱳᱯᱤ ᱢᱮᱱᱟᱜ ᱠᱚᱣᱟ, ᱡᱚᱛᱚ ᱞᱮ ᱥᱟᱵ ᱠᱚᱣᱟ᱾ ᱟᱨ ᱥᱚᱨᱠᱟᱨᱤ ᱱᱚᱠᱨᱤ ᱨᱮᱱᱟᱜ ᱦᱚᱸ ᱵᱟᱛ ᱡᱟᱦᱟᱸ ᱦᱩᱭ ᱞᱮᱱᱟ, ᱚᱱᱟ ᱦᱚᱸ ᱦᱚᱞᱟ ᱟᱵᱚᱨᱮᱱ ᱡᱟᱦᱟᱸᱭ ᱥᱟᱱᱛᱷᱟᱞ ᱟᱹᱫᱤᱵᱟᱹᱥᱤ ᱠᱨᱟᱱᱛᱤ ᱥᱮᱱᱟ ᱨᱮᱱ ᱡᱟᱦᱟᱸᱭ ᱠᱮᱱᱫᱨᱤᱭᱚ ᱚᱫᱷᱭᱚᱠᱥ ᱢᱮᱱᱟᱭᱟ ᱟᱨᱰᱮᱠᱥ ᱴᱩᱰᱩ, ᱩᱱᱤ ᱩᱯᱟᱭᱩᱠᱛ ᱥᱟᱶ, ᱩᱱᱤ ᱰᱤᱥᱤ ᱥᱟᱶ ᱮ ᱧᱟᱯᱟᱢ ᱞᱮᱱᱟ᱾ ᱟᱨ ᱚᱸᱰᱮ ᱦᱚᱸᱠᱚ ᱢᱮᱱ ᱠᱮᱫᱟ ᱠᱤ ᱚᱱᱟ ᱨᱮᱱᱟᱜ ᱯᱨᱚᱥᱮᱥ ᱱᱤᱛᱚᱜ ᱡᱟᱹᱨᱤ ᱜᱮᱭᱟ ᱟᱨ ᱠᱩᱪ ᱫᱤᱱ ᱴᱟᱭᱤᱢ ᱞᱟᱜᱟᱜᱼᱟ, ᱵᱟᱹᱠᱤ ᱥᱚᱨᱠᱟᱨᱤ ᱱᱚᱠᱨᱤ ᱫᱚ ᱮᱢᱟ ᱠᱚ ᱜᱮᱭᱟ ᱠᱚ᱾ ᱟᱨ ᱥᱟᱛᱷ ᱨᱮ ᱡᱟᱦᱟᱸ 10 ᱞᱟᱠᱷ ᱥᱚᱨᱠᱟᱨ ᱥᱮᱫ ᱠᱷᱚᱱ ᱯᱚᱭᱥᱟ ᱧᱟᱢᱚᱜᱼᱟ, ᱚᱱᱟ ᱦᱚᱸ᱾ ᱛᱚ ᱟᱨ ᱱᱚᱝᱠᱟ ᱜᱮ ᱟᱯᱰᱮᱴ, ᱫᱤᱱ ᱵᱟ ᱫᱤᱱ ᱟᱯᱰᱮᱴ ᱤᱧ ᱮᱢᱟᱣ ᱯᱮᱭᱟ ᱦᱟᱸᱜ᱾ ᱛᱚ ᱤᱧᱟᱹᱜ ᱪᱮᱱᱮᱞ ᱨᱮ ᱟᱜᱟᱨ ᱱᱟᱭᱟ ᱜᱮᱭᱟ ᱯᱮ, ᱛᱚ ᱪᱮᱱᱮᱞ ᱡᱟᱹᱨᱩᱲ ᱯᱮ ᱥᱟᱵᱥᱠᱨᱟᱭᱤᱵ ᱠᱟᱛᱟ ᱵᱚᱱᱟ, ᱪᱮᱫᱟᱜ ᱥᱮ ᱱᱚᱝᱠᱟᱱᱟᱜ ᱤᱱᱯᱷᱚᱨᱢᱮᱥᱚᱱ ᱭᱟ ᱱᱤᱭᱩᱡᱽ ᱡᱚ ᱵᱷᱤ ᱦᱩᱭᱩᱜᱼᱟ, ᱱᱚᱣᱟ ᱪᱮᱱᱮᱞ ᱨᱮᱯᱮ ᱧᱮᱞ ᱧᱟᱢᱟ᱾